ᱵᱷᱤᱰᱤᱭᱳ ᱫᱚ ᱱᱚᱣᱟ ᱞᱮᱠᱟ ᱠᱟᱱᱟ ᱡᱮ ᱟᱵᱚ ᱵᱚᱱ ᱟᱸᱡᱚᱢ ᱵᱟᱲᱟᱭᱮᱫᱟ ᱥᱟᱭᱵᱟᱨ ᱠᱨᱟᱭᱤᱢ ᱥᱮ ᱚᱠᱚᱭᱟᱜ ᱵᱮᱝᱠ ᱠᱷᱚᱱ ᱯᱚᱭᱥᱟ ᱟᱫ ᱮᱱᱟ, ᱟᱨ ᱟᱭᱢᱟ ᱟᱭᱢᱟ ᱢᱩᱥᱠᱤᱞᱟ, ᱚᱠᱚᱭᱟᱜ ᱰᱮᱴᱟ ᱠᱩᱢᱵᱽᱲᱩᱭᱮᱱᱟ᱾ ᱛᱚ ᱱᱚᱝᱠᱟ ᱫᱚ ᱦᱩᱭᱩᱜ ᱜᱮᱭᱟ, ᱦᱟᱱᱟ ᱱᱟᱣᱟ ᱟᱫᱚᱜ ᱥᱮ ᱦᱟᱱᱟ ᱱᱟᱣᱟ ᱟᱹᱛᱠᱤᱨ ᱠᱚ ᱦᱚᱲ ᱦᱚᱸᱠᱚ ᱛᱟᱦᱮᱱ ᱜᱮᱭᱟ, ᱪᱟᱦᱮ ᱤᱱᱴᱟᱨᱱᱮᱴ ᱨᱮ ᱥᱮ ᱪᱟᱦᱮ ᱵᱮᱜᱚᱨ ᱤᱱᱴᱟᱨᱱᱮᱴ ᱨᱮ, ᱚᱲᱟᱜ ᱫᱩᱣᱟᱹᱨ ᱠᱚᱨᱮ ᱚᱱᱠᱟᱱ ᱠᱚᱫᱚ ᱠᱚ ᱛᱟᱦᱮᱱ ᱜᱮᱭᱟ᱾ ᱢᱮᱱᱠᱷᱟᱱ ᱩᱱᱠᱩ ᱠᱷᱚᱱ ᱵᱟᱧᱪᱟᱜ ᱞᱟᱹᱜᱤᱫ ᱩᱯᱟᱹᱭ ᱦᱚᱸ ᱢᱮᱱᱟᱜ ᱜᱮᱭᱟ᱾ ᱡᱮᱭᱥᱮ ᱟᱭᱢᱟ ᱦᱚᱲᱟᱜ ᱫᱚ ᱵᱮᱝᱠ ᱠᱷᱚᱱ ᱵᱟᱭᱞᱮᱱᱥ ᱟᱫᱚᱜ ᱠᱟᱱᱟ᱾ ᱛᱚ ᱵᱟᱭᱞᱮᱱᱥ ᱟᱫᱚᱜ ᱠᱟᱱᱟ ᱪᱤᱠᱟᱛᱮ? ᱡᱟᱹᱨᱩᱲ ᱟᱢ ᱩᱱᱤ ᱥᱚᱸᱜᱮ ᱪᱮᱫ ᱪᱚ ᱠᱚᱱᱴᱮᱠᱴ ᱮᱢ ᱵᱮᱱᱟᱣ ᱮᱫᱟ, ᱭᱟ ᱛᱚ ᱩᱱᱤ ᱯᱷᱳᱱ ᱠᱟᱛᱮ ᱟᱢᱮ ᱢᱮᱛᱟᱢ ᱠᱟᱱᱟ OTP ᱚᱠᱟ ᱟᱢᱟᱜ ᱢᱳᱵᱟᱭᱤᱞ ᱨᱮ ᱥᱮᱱᱰ ᱠᱟᱱᱟ, ᱚᱱᱟ OTP ᱠᱩᱞ ᱨᱩᱣᱟᱹᱲᱟᱹᱧ ᱢᱮ, ᱚᱱᱟᱭ ᱢᱮᱛᱟᱢ ᱠᱟᱱᱟ᱾ ᱭᱟ ᱛᱚ ᱵᱮᱝᱠ ᱚᱫᱷᱤᱠᱟᱨᱤ ᱢᱮᱱ ᱠᱟᱛᱮ ᱟᱢ ᱥᱟᱢᱟᱝ ᱨᱮ ᱦᱤᱡᱩᱜ ᱠᱟᱱᱟ, ᱚᱱᱟ ᱢᱮᱱ ᱠᱟᱛᱮ ᱟᱢ ᱴᱷᱮᱡ ᱠᱷᱚᱡ ᱟᱢᱟᱜ ᱰᱤᱴᱮᱞ ᱮ ᱤᱫᱤᱭᱟ, ᱛᱚᱵᱮ ᱜᱮ ᱟᱢᱟᱜ ᱮᱠᱟᱣᱩᱱᱴ ᱠᱷᱚᱡ ᱵᱟᱭᱞᱮᱱᱥ ᱮ ᱠᱩᱢᱵᱽᱲᱩᱭᱟ ᱥᱮ ᱟᱢᱟᱜ ᱰᱮᱴᱟᱭ ᱠᱩᱢᱵᱽᱲᱩᱭᱟ, ᱟᱨ ᱵᱟᱝᱠᱷᱟᱡ ᱚᱱᱟ ᱠᱚᱫᱚ ᱚᱥᱚᱢᱵᱷᱚᱵ ᱜᱮᱭᱟ, ᱵᱟᱭ ᱫᱟᱲᱮᱭᱟᱜᱼᱟ᱾ ᱟᱫᱚ ᱚᱱᱟ ᱵᱟᱵᱚᱛ ᱨᱮᱜᱮ ᱢᱤᱫ ᱵᱟᱨ ᱠᱟᱛᱷᱟᱧ ᱞᱟᱹᱭ ᱥᱚᱫᱚᱨ ᱟᱵᱚᱱᱟ ᱡᱮ ᱚᱱᱟ ᱠᱷᱚᱡ ᱵᱟᱧᱪᱟᱣ ᱨᱮᱵᱚᱱ ᱛᱟᱦᱮᱸ ᱞᱮᱱ ᱠᱷᱟᱡ ᱛᱚᱵᱚᱱ ᱵᱟᱧᱪᱟᱣ ᱫᱟᱲᱮᱭᱟᱜᱼᱟ᱾ ᱡᱮᱭᱥᱮ ᱢᱤᱫ ᱵᱟᱨᱭᱟ ᱚᱱᱠᱟ ᱣᱮᱵᱥᱟᱭᱤᱴ ᱢᱮᱱᱟᱜᱼᱟ ᱚᱠᱟᱴᱟᱜ ᱫᱚ ᱥᱤᱠᱤᱭᱳᱨ ᱵᱟᱹᱱᱩᱜᱼᱟ᱾ ᱛᱚ ᱚᱱᱟ ᱣᱮᱵᱥᱟᱭᱤᱴ ᱨᱮ ᱡᱩᱫᱤ ᱟᱢᱟᱜ ᱰᱤᱴᱮᱞ ᱮᱢ ᱞᱚᱜᱤᱱ ᱞᱮᱠᱷᱟᱡ, ᱛᱚ ᱩᱱᱤ ᱫᱚ ᱟᱢᱟᱜ ᱯᱩᱨᱟᱹ ᱰᱤᱴᱮᱞ ᱮ ᱵᱟᱰᱟᱭ ᱛᱮ ᱟᱢ ᱵᱟᱵᱚᱛ ᱨᱮ ᱡᱚᱛᱚᱭ ᱵᱟᱰᱟᱭ ᱫᱟᱲᱮᱭᱟᱜᱼᱟ᱾ ᱥᱮ ᱩᱱᱤ ᱟᱢ ᱵᱤᱨᱳᱫᱷ ᱨᱮ ᱡᱟᱦᱟᱱᱟᱜ ᱪᱤᱠᱟᱹᱭ ᱢᱮᱱ ᱮᱫᱟ, ᱚᱱᱮ ᱚᱱᱠᱟ ᱫᱟᱲᱮᱭᱟᱜᱼᱟ᱾ ᱟᱢᱟᱜ ᱥᱤᱥᱴᱮᱢ ᱚᱠᱟ ᱠᱟᱱᱟ, ᱦᱮᱝ ᱫᱟᱲᱮᱭᱟᱜᱼᱟᱭ ᱥᱮ ᱚᱯᱟᱨᱮᱴ ᱫᱟᱲᱮᱭᱟᱜᱼᱟ ᱥᱟᱺᱜᱤᱧ ᱠᱷᱚᱡ ᱜᱮ᱾ ᱛᱚ ᱚᱱᱟ ᱞᱟᱹᱜᱤᱫ ᱫᱚ ᱧᱮᱞ ᱦᱩᱭᱩᱜ ᱠᱟᱱᱟ᱾ ᱟᱨ ᱟᱭᱢᱟ ᱵᱚᱭᱦᱟ ᱠᱚᱫᱚ ᱵᱟᱵᱚᱱ ᱩᱨᱩᱢ ᱟᱠᱟᱫᱼᱟ ᱚᱠᱟᱴᱟᱜ ᱣᱮᱵᱥᱟᱭᱤᱴ ᱥᱤᱠᱤᱭᱳᱨ ᱜᱮᱭᱟ, ᱚᱠᱟᱴᱟᱜ ᱫᱚ ᱵᱟᱝ᱾ ᱛᱚ ᱣᱮᱵᱥᱟᱭᱤᱴ ᱫᱚ ᱥᱤᱠᱤᱭᱳᱨ, ᱚᱠᱟᱴᱟᱜ ᱥᱤᱠᱤᱭᱳᱨᱟ ᱚᱠᱟᱴᱟᱜ ᱵᱟᱝ, ᱚᱱᱟ ᱩᱨᱩᱢ ᱨᱮᱭᱟᱜ ᱢᱤᱫᱴᱟᱝ ᱪᱤᱱᱦᱟᱹ ᱛᱟᱦᱮᱱ ᱠᱟᱱᱟ᱾ ᱡᱮᱭᱥᱮ ᱡᱟᱦᱟᱱᱟᱜ ᱵᱚᱱ ᱥᱟᱨᱪ ᱫᱟ ᱠᱨᱳᱢ ᱵᱨᱟᱣᱡᱟᱨ ᱨᱮ ᱥᱮ ᱟᱭᱢᱟ ᱥᱟᱨᱪ ᱤᱧᱡᱤᱱ ᱢᱮᱱᱟᱜᱼᱟ, ᱡᱟᱦᱟᱸᱴᱟᱜ ᱠᱷᱚᱡ ᱜᱮᱵᱚᱱ ᱥᱟᱨᱪ ᱫᱟ, ᱛᱚ ᱚᱱᱟ ᱨᱮ ᱪᱮᱫ ᱵᱚᱱ ᱚᱞ ᱫᱟ? www. ᱟᱨ ᱪᱮᱫ ᱪᱚ ᱚᱱᱛᱮ ᱥᱟᱨᱪ ᱮᱢ ᱢᱮᱱ ᱟᱠᱟᱫ, ᱚᱠᱟᱴᱟᱜ ᱣᱮᱵᱥᱟᱭᱤᱴ ᱨᱮ ᱪᱟᱞᱟᱜ ᱢᱮᱱ ᱟᱠᱟᱫᱟ ᱚᱱᱟ᱾ ᱢᱮᱱᱠᱷᱟᱱ ᱚᱱᱟ ᱠᱷᱚᱡ ᱞᱟᱦᱟ ᱨᱮ ᱮᱦᱚᱵ ᱨᱮ ᱢᱤᱫᱴᱟᱝ ᱦᱤᱡᱩᱜᱼᱟ HTTPS, ᱭᱟᱱᱤ Hyper Text Transfer Protocol Secure, ᱭᱟᱱᱤ S ᱦᱤᱡᱩᱜ ᱠᱟᱱ ᱠᱷᱟᱡ ᱵᱩᱡᱷᱟᱹᱣ ᱢᱮ ᱥᱤᱠᱤᱭᱳᱨ ᱜᱮᱭᱟ, ᱚᱱᱟ ᱫᱚ ᱡᱟᱦᱟᱸ ᱞᱮᱠᱟᱱᱟᱜ ᱯᱷᱨᱚᱰ ᱵᱟᱝ ᱦᱩᱭ ᱫᱟᱲᱮᱭᱟᱜᱼᱟ᱾ ᱢᱮᱱᱠᱷᱟᱱ ᱟᱭᱢᱟ ᱣᱮᱵᱥᱟᱭᱤᱴ ᱱᱚᱝᱠᱟ ᱢᱮᱱᱟᱜᱼᱟ, HTTP ᱢᱚᱛᱞᱚᱵ P ᱦᱟᱹᱵᱤᱡ ᱜᱮ ᱦᱤᱡᱩᱜᱼᱟ᱾ ᱚᱱᱟ ᱨᱮᱭᱟᱜ ᱢᱚᱛᱞᱚᱵ ᱱᱚᱣᱟ ᱦᱩᱭᱩᱜ ᱠᱟᱱᱟ ᱡᱮ HTTP Hyper Text Transfer Protocol, ᱮᱸᱰᱮ ᱦᱟᱹᱵᱤᱡ ᱜᱮ ᱢᱮᱱᱟᱜᱼᱟ, ᱚᱱᱟ ᱫᱚ ᱥᱤᱠᱤᱭᱳᱨ ᱵᱟᱹᱱᱩᱜᱼᱟ᱾ ᱢᱮᱱᱠᱷᱟᱱ ᱱᱚᱝᱠᱟᱱᱟᱜ ᱣᱮᱵᱥᱟᱭᱤᱴ ᱫᱚ ᱜᱩᱜᱚᱞ ᱠᱷᱩᱫ ᱟᱡ ᱮ ᱥᱠᱮᱱ ᱫᱟ ᱟᱨ ᱩᱱᱠᱩ ᱢᱮᱥᱮᱡᱽ ᱮ ᱠᱩᱞ ᱟᱠᱚ ᱠᱟᱱᱟ ᱡᱮ ᱟᱢᱟᱜ ᱚᱠᱟ ᱣᱮᱵᱥᱟᱭᱤᱴ ᱠᱟᱱᱟ ᱚᱱᱟ ᱫᱚ ᱥᱤᱠᱤᱭᱳᱨ ᱵᱟᱹᱱᱩᱜᱼᱟ, ᱟᱢ ᱚᱱᱟ ᱥᱤᱠᱤᱭᱳᱨ ᱞᱟᱹᱜᱤᱫ ᱮᱢ ᱠᱩᱨᱩᱢᱩᱴᱩᱭᱟ᱾ ᱢᱮᱱᱠᱷᱟᱱ ᱚᱠᱚᱭ ᱠᱩᱢᱵᱽᱲᱩ ᱦᱚᱲ ᱠᱟᱱᱟ, ᱩᱱᱤ ᱫᱚ ᱛᱤᱥ ᱦᱚᱸ ᱵᱟᱭ ᱥᱤᱠᱤᱭᱳᱨᱟ᱾ ᱯᱟᱹᱦᱤᱞ ᱠᱟᱛᱷᱟ ᱚᱱᱟ ᱦᱩᱭᱱᱟ, ᱚᱱᱟ ᱪᱮᱠ ᱠᱟᱛᱮ ᱜᱮ ᱡᱟᱦᱟᱱᱟᱜ ᱞᱚᱜᱤᱱ ᱛᱟᱵᱚᱱ ᱯᱮ᱾ ᱢᱟᱱᱮ ᱚᱠᱟᱴᱟᱜ ᱣᱮᱵᱥᱟᱭᱤᱴ ᱨᱮ ᱟᱢᱮᱢ ᱪᱟᱞᱟᱜ ᱠᱟᱱᱟ, ᱚᱱᱟ ᱣᱮᱵᱥᱟᱭᱤᱴ ᱥᱤᱠᱤᱭᱳᱨ ᱜᱮᱭᱟ ᱥᱮ ᱵᱟᱝ, HTTPS ᱠᱟᱱᱟ ᱥᱮ S ᱵᱟᱹᱱᱩᱜᱼᱟ᱾ ᱡᱩᱫᱤ ᱵᱟᱹᱱᱩᱜ ᱠᱷᱟᱡ ᱛᱤᱥ ᱦᱚᱸ ᱟᱞᱚᱢ ᱞᱚᱜᱤᱱᱟ᱾ ᱟᱨ ᱡᱩᱫᱤ ᱢᱮᱱᱟᱜ ᱠᱷᱟᱡ ᱛᱚ ᱴᱷᱤᱠ ᱜᱮᱭᱟ, ᱩᱱᱤ ᱫᱚ ᱥᱤᱠᱤᱭᱳᱨ ᱜᱮᱭᱟ, ᱩᱱᱤᱭᱟᱜ ᱞᱟᱭᱥᱮᱱᱥ ᱢᱮᱱᱟᱜ ᱛᱟᱭᱟ, ᱩᱱᱤ ᱡᱟᱦᱟᱸ ᱞᱮᱠᱟᱱᱟᱜ ᱯᱷᱨᱚᱰ ᱵᱟᱭ ᱦᱩᱭ ᱦᱚᱪᱚᱣᱟᱜᱼᱟ, ᱛᱚ ᱩᱱᱤ ᱫᱚ ᱥᱤᱠᱤᱭᱳᱨ ᱣᱮᱵᱥᱟᱭᱤᱴ ᱦᱩᱭᱱᱟ᱾ ᱚᱱᱟ ᱦᱩᱭᱱᱟ᱾ ᱫᱚᱥᱟᱨ ᱠᱟᱛᱷᱟ ᱠᱟᱱᱟ, ᱟᱢᱟᱜ ᱯᱮᱱ ᱠᱟᱨᱰ ᱥᱮ ATM card, credit card, debit card ᱨᱮᱭᱟᱜ ᱰᱤᱴᱮᱞ ᱡᱟᱦᱟᱸᱴᱟᱜ ᱨᱮᱢ ᱮᱱᱴᱨᱤᱭᱮᱫ ᱠᱟᱱ ᱠᱷᱟᱡ, ᱡᱟᱦᱟᱸᱴᱟᱜ ᱣᱮᱵᱥᱟᱭᱤᱴ ᱨᱮᱜᱮ ᱟᱢ ᱡᱟᱦᱟᱱᱟᱜ ᱠᱷᱟᱹᱨᱤᱫ ᱵᱤᱠᱨᱤ ᱦᱩᱭᱩᱜ ᱠᱟᱱᱟ, ᱟᱢᱟᱜ ᱚᱱᱞᱟᱭᱤᱱ ᱥᱚᱯᱤᱝ ᱦᱩᱭᱩᱜ ᱠᱟᱱᱟ, ᱚᱱᱟ ᱠᱚᱨᱮ ᱡᱩᱫᱤ ᱟᱢᱮᱢ ᱯᱮᱢᱮᱱᱴ ᱮᱫ ᱠᱟᱱ ᱠᱷᱟᱡ, ᱛᱚ ᱟᱢ ᱚᱱᱟ ᱣᱮᱵᱥᱟᱭᱤᱴ ᱧᱮᱞ ᱢᱮ ᱥᱤᱠᱤᱭᱳᱨᱟ ᱥᱮ ᱵᱟᱝ, ᱟᱨ ᱵᱟᱝᱠᱷᱟᱱ ᱚᱱᱟ ᱠᱚ ᱰᱤᱴᱮᱞ ᱛᱤᱥ ᱦᱚᱸ ᱟᱞᱚᱢ ᱮᱱᱴᱨᱤᱭᱟ, ᱟᱨ ᱵᱟᱠᱷᱟᱡ ᱫᱚ ᱚᱱᱟ ᱫᱚ ᱛᱷᱟᱨᱰ ᱯᱟᱨᱴᱤ ᱴᱷᱮᱡ ᱪᱟᱞᱟᱜᱼᱟ᱾ ᱟᱨ ᱛᱷᱟᱨᱰ ᱯᱟᱨᱴᱤ ᱣᱮᱵᱥᱟᱭᱤᱴ ᱨᱮ ᱡᱩᱫᱤ ᱪᱟᱞᱟᱣᱮᱱ, ᱛᱚᱵ ᱛᱚ ᱟᱢᱟᱜ ᱥᱚᱛᱭᱟᱱᱟᱥ ᱫᱚ ᱱᱤᱥᱪᱤᱛ ᱜᱮᱭᱟ᱾ ᱛᱚ ᱚᱱᱟ ᱠᱚ ᱟᱞᱚ ᱦᱩᱭᱩᱜ, ᱚᱱᱟ ᱞᱟᱹᱜᱤᱫ ᱫᱚ ᱟᱢ ᱧᱮᱞ ᱢᱮ ᱵᱚᱞᱮ ᱚᱱᱟ ᱥᱤᱠᱤᱭᱳᱨᱟ ᱥᱮ ᱵᱟᱝ᱾ ᱟᱨ ᱛᱷᱟᱨᱰ ᱯᱟᱨᱴᱤ ᱣᱮᱵᱥᱟᱭᱤᱴ ᱵᱟᱯᱮ ᱵᱩᱡᱷᱟᱹᱣᱮᱫ ᱠᱟᱱ ᱠᱷᱟᱡ ᱠᱟᱹᱴᱤᱡ ᱛᱮᱧ ᱞᱟᱹᱭ ᱟᱯᱮᱭᱟ ᱡᱮ ᱛᱷᱟᱨᱰ ᱯᱟᱨᱴᱤ ᱣᱮᱵᱥᱟᱭᱤᱴ ᱨᱮᱭᱟᱜ ᱢᱚᱛᱞᱚᱵ ᱦᱩᱭᱩᱜ ᱠᱟᱱᱟ, ᱢᱟᱱ ᱞᱤᱭᱟ ᱥᱟᱫᱷᱟᱨᱚᱱ ᱠᱟᱛᱷᱟ, ᱮᱠᱫᱚᱢ ᱟᱥᱟᱱ ᱠᱟᱛᱷᱟ ᱛᱮᱧ ᱵᱩᱡᱷᱟᱹᱣ ᱦᱚᱪᱚ ᱯᱮᱭᱟ᱾ ᱟᱢ ᱟᱨ ᱤᱧ ᱡᱩᱫᱤ ᱡᱟᱦᱟᱱᱟᱜ ᱞᱟᱝ ᱜᱟᱞᱢᱟᱨᱟᱜ ᱠᱟᱱ ᱠᱷᱟᱡ, ᱛᱚ ᱛᱮᱥᱟᱨᱤᱡ ᱦᱚᱲ ᱚᱠᱚᱭ ᱟᱞᱟᱝ ᱛᱟᱞᱟᱨᱮ ᱢᱮᱱᱟᱭ, ᱩᱱᱤ ᱫᱚ ᱛᱷᱟᱨᱰ ᱯᱟᱨᱴᱤ ᱠᱟᱱᱟᱭ᱾ ᱟᱞᱟᱝᱟᱜ ᱡᱚᱛᱚ ᱠᱟᱛᱷᱟᱭ ᱟᱸᱡᱚᱢ ᱮᱫᱟ, ᱭᱟ ᱟᱞᱟᱝ ᱜᱮᱞᱟᱝ ᱫᱚᱦᱚ ᱟᱠᱟᱫᱮᱭᱟ, ᱤᱧ ᱟᱢ ᱴᱷᱮᱡ ᱪᱮᱫ ᱪᱚᱧ ᱟᱹᱠᱷᱨᱤᱧ ᱠᱮᱫᱟ, ᱢᱮᱱᱠᱷᱟᱱ ᱟᱢ ᱫᱚ ᱤᱧ ᱰᱟᱭᱨᱮᱠᱴ ᱯᱚᱭᱥᱟ ᱵᱟᱝ ᱮᱢ ᱠᱟᱛᱮ ᱚᱠᱚᱭᱴᱟᱜ ᱪᱚ ᱯᱚᱭᱥᱟᱢ ᱮᱢ ᱠᱟᱣᱫᱮᱭᱟ, ᱩᱱᱤ ᱤᱧ ᱴᱷᱮᱡ ᱟᱹᱜᱩ ᱥᱮᱴᱮᱨᱟ᱾ ᱡᱩᱫᱤ ᱩᱱᱤ ᱦᱚᱲ ᱥᱟᱹᱦᱤ ᱜᱮ ᱵᱟᱹᱱᱩᱭ ᱠᱷᱟᱡ, ᱩᱱᱤᱭᱟᱜ ᱪᱟᱞ ᱪᱚᱞᱚᱱ ᱟᱹᱰᱤ ᱵᱷᱟᱹᱜᱤ ᱵᱟᱹᱱᱩᱜ ᱠᱷᱟᱡ, ᱛᱚ ᱩᱱᱤ ᱫᱚ ᱚᱱᱟ ᱯᱚᱭᱥᱟ ᱤᱧ ᱴᱷᱮᱡ ᱯᱩᱨᱟᱹ ᱫᱚ ᱵᱟᱭ ᱥᱮᱴᱮᱨᱟ, ᱭᱟ ᱟᱢ ᱴᱷᱮᱡ ᱡᱟᱫᱟ ᱨᱚᱲ ᱠᱟᱛᱮ ᱤᱧ ᱴᱷᱮᱡ ᱠᱚᱢ ᱯᱚᱭᱥᱟᱭ ᱟᱹᱜᱩᱭᱟ, ᱚᱱᱟ ᱦᱩᱭ ᱫᱟᱲᱮᱭᱟᱜᱼᱟ, ᱭᱟ ᱛᱚ ᱟᱞᱟᱝ ᱛᱟᱞᱟ ᱠᱷᱚᱱ ᱩᱱᱤ ᱫᱟᱹᱲᱟ᱾ ᱩᱱᱤ ᱛᱷᱟᱨᱰ ᱯᱟᱨᱴᱤ ᱣᱮᱵᱥᱟᱭᱤᱴ ᱫᱚᱠᱚ ᱚᱱᱠᱟᱱᱟ᱾ ᱡᱮᱭᱥᱮ ᱟᱭᱢᱟ ᱢᱮᱱᱟᱜᱼᱟ ᱛᱷᱟᱨᱰ ᱯᱟᱨᱴᱤ ᱣᱮᱵᱥᱟᱭᱤᱴ ᱦᱚᱸ ᱮᱠᱫᱚᱢ ᱥᱤᱠᱤᱭᱳᱨ ᱜᱮᱭᱟ ᱠᱚ᱾ ᱡᱮᱭᱥᱮ ᱮᱢᱟᱡᱚᱱ ᱨᱮ ᱡᱩᱫᱤ ᱡᱟᱦᱟᱱᱟᱜ ᱥᱟᱢᱟᱱᱮᱢ ᱠᱤᱨᱤᱧᱮᱫ ᱠᱟᱱ ᱠᱷᱟᱡ ᱥᱮ ᱚᱱᱞᱟᱭᱤᱱ ᱥᱚᱯᱤᱝ ᱮᱫ ᱠᱟᱱ ᱠᱷᱟᱡ, ᱛᱚ ᱚᱱᱟᱨᱮ ᱪᱮᱫ ᱦᱩᱭᱩᱜ ᱠᱟᱱᱟ, ᱟᱢ ᱫᱚ ᱩᱱᱤ ᱯᱮᱢᱮᱱᱴ ᱮᱢ ᱮᱢᱟᱭᱟ᱾ ᱚᱱᱞᱟᱭᱤᱱ ᱯᱮᱢᱮᱱᱴ ᱮᱢ ᱮᱢᱟᱭ ᱠᱟᱱ ᱠᱷᱟᱡ ᱫᱚ ᱪᱮᱫ ᱞᱮᱠᱟᱱ ᱯᱮᱢᱮᱱᱴ ᱮᱢ ᱮᱢᱟᱭᱟ? ᱭᱟ ᱛᱚ ᱟᱢ ᱩᱱᱤ ᱯᱮᱯᱟᱞ ᱛᱮᱢ ᱮᱢᱟᱭᱟ ᱥᱮ ᱯᱮᱴᱤᱮᱢ ᱛᱮᱢ ᱮᱢᱟᱭᱟ᱾ ᱩᱱᱤ ᱯᱮᱯᱟᱞ ᱫᱚ ᱛᱷᱟᱨᱰ ᱯᱟᱨᱴᱤ ᱣᱮᱵᱥᱟᱭᱤᱴ ᱠᱟᱱᱟᱭ, ᱩᱱᱤ ᱟᱢᱟᱜ ᱯᱚᱭᱥᱟ ᱮᱢᱟᱡᱚᱱ ᱦᱟᱹᱵᱤᱡ ᱮ ᱤᱫᱤ ᱥᱮᱴᱮᱨᱟ᱾ ᱛᱚ ᱩᱱᱤ ᱫᱚ ᱥᱤᱠᱤᱭᱳᱨ ᱜᱮᱭᱟᱭ, ᱩᱱᱤ ᱫᱚ ᱤᱫᱤ ᱜᱮᱭᱟ, ᱟᱢ ᱵᱟᱲᱟᱭ ᱜᱮᱭᱟ ᱱᱩᱭ ᱫᱚᱭ ᱥᱮᱴᱮᱨ ᱜᱮᱭᱟ, ᱛᱚ ᱩᱱᱤ ᱫᱚ ᱫᱤᱠᱠᱟᱛ ᱵᱟᱹᱱᱩᱜᱼᱟ᱾ ᱢᱮᱱᱠᱷᱟᱱ ᱟᱭᱢᱟ ᱯᱮᱢᱮᱱᱴ ᱢᱮᱛᱷᱚᱰ ᱚᱱᱠᱟ ᱦᱩᱭ ᱫᱟᱲᱮᱭᱟᱜᱼᱟ ᱚᱠᱟᱴᱟᱜ ᱫᱚ ᱵᱚᱞᱮ ᱟᱱᱥᱤᱠᱤᱭᱳᱨ ᱜᱮᱭᱟ, HTTPS ᱭᱟᱱᱤ ᱞᱟᱭᱥᱮᱱᱥ ᱵᱟᱹᱱᱩᱜ ᱛᱟᱠᱚᱣᱟ, ᱩᱱᱤ ᱡᱩᱫᱤᱢ ᱮᱢᱟᱣᱟᱫᱮ ᱛᱚ ᱯᱚᱭᱥᱟ ᱟᱢᱟᱜ ᱫᱚ ᱪᱟᱞᱟᱣᱱᱟ, ᱱᱚᱣᱟ ᱫᱚ ᱜᱮᱨᱮᱱᱴᱤ ᱜᱮᱭᱟ᱾ ᱛᱚ ᱚᱱᱟ ᱠᱚ ᱠᱷᱚᱡ ᱵᱟᱧᱪᱟᱜ ᱛᱟᱵᱚᱱ ᱯᱮ᱾ ᱟᱨ ᱤᱱᱴᱟᱨᱱᱮᱴ ᱨᱮ ᱟᱭᱢᱟ ᱵᱮᱱ ᱣᱮᱵᱥᱟᱭᱤᱴ ᱢᱮᱱᱟᱜᱼᱟ, ᱚᱱᱟ ᱵᱮᱱ ᱣᱮᱵᱥᱟᱭᱤᱴ ᱠᱷᱩᱞᱟᱹᱣ ᱨᱮᱭᱟᱜ ᱟᱞᱚᱯᱮ ᱠᱩᱨᱩᱢᱩᱴᱩᱭ ᱛᱟᱵᱚᱱᱟ᱾ ᱟᱭᱢᱟ ᱣᱮᱵᱥᱟᱭᱤᱴ ᱤᱱᱰᱤᱭᱟ ᱨᱮ ᱵᱮᱱ ᱜᱮᱭᱟ, ᱡᱮᱭᱥᱮ ᱯᱚᱨᱱᱳᱜᱨᱟᱯᱷᱤ ᱥᱚᱢᱵᱚᱱᱫᱷᱤᱛ ᱡᱟᱦᱟᱸᱴᱟᱜ ᱜᱮ ᱣᱮᱵᱥᱟᱭᱤᱴ ᱢᱮᱱᱟᱜᱼᱟ, ᱚᱱᱟ ᱫᱚ ᱵᱮᱱ ᱜᱮᱭᱟ᱾ ᱡᱩᱫᱤ ᱚᱱᱟᱢ ᱠᱷᱩᱞᱟᱹᱣ ᱠᱮᱫ, ᱛᱚ ᱟᱢᱟᱜ ᱰᱮᱴᱟ ᱦᱚᱸ ᱞᱤᱠ ᱮᱱᱟ, ᱭᱟ ᱛᱚ ᱛᱷᱟᱨᱰ ᱯᱟᱨᱴᱤ ᱟᱢᱟᱜ ᱰᱮᱴᱟ ᱠᱚ ᱴᱨᱟᱱᱥᱯᱷᱟᱨᱟ᱾ ᱛᱚ ᱚᱱᱟ ᱨᱮᱦᱚᱸ ᱟᱭᱢᱟ ᱯᱷᱨᱚᱰ ᱦᱩᱭ ᱫᱟᱲᱮᱭᱟᱜᱼᱟ, ᱚᱱᱟ ᱠᱷᱚᱱ ᱦᱚᱸ ᱵᱟᱧᱪᱟᱜ ᱛᱟᱵᱚᱱ ᱯᱮ᱾ ᱟᱨ ᱡᱩᱫᱤ ᱟᱢ ᱤᱭᱩᱡᱽ ᱜᱮᱢ ᱢᱮᱱᱮᱫ ᱠᱟᱱ ᱠᱷᱟᱡ, ᱚᱱᱟ ᱟᱢ ᱣᱮᱵᱥᱟᱭᱤᱴ ᱳᱯᱮᱱ ᱜᱮᱢ ᱢᱮᱱᱮᱫ ᱠᱟᱱ ᱠᱷᱟᱡ, ᱛᱚ VPN ᱯᱨᱚᱭᱳᱜᱽ ᱢᱮ᱾ VPN ᱧᱟᱢᱚᱜ ᱠᱟᱱᱟ ᱢᱳᱵᱟᱭᱤᱞ ᱨᱮ, ᱮᱥᱮ ᱥᱚᱯᱷᱴᱣᱮᱭᱟᱨ ᱟᱹᱰᱤ ᱰᱷᱮᱨ ᱧᱟᱢᱚᱜ ᱠᱟᱱᱟ᱾ ᱯᱞᱮ ᱥᱴᱳᱨ ᱨᱮ ᱪᱟᱞᱟᱣ ᱠᱟᱛᱮ ᱟᱢᱮᱢ ᱥᱟᱨᱪ ᱞᱮᱠᱷᱟᱡ VPN, ᱟᱹᱰᱤ ᱰᱷᱮᱨ VPN ᱦᱤᱡᱩᱜᱼᱟ, ᱟᱢ VPN ᱯᱨᱚᱭᱳᱜᱽ ᱢᱮ᱾ ᱢᱮᱱᱠᱷᱟᱱ ᱚᱱᱟ VPN ᱨᱮᱦᱚᱸ ᱩᱱᱟᱹᱜ ᱵᱷᱚᱨᱥᱟ ᱟᱞᱚᱢ ᱫᱚᱦᱚᱭᱟ, ᱪᱮᱫᱟᱜ ᱛᱮ VPN ᱵᱟᱨ ᱞᱮᱠᱟᱱᱟᱜ ᱛᱟᱦᱮᱱ ᱠᱟᱱᱟ, ᱯᱮᱰ ᱵᱷᱟᱨᱡᱚᱱ ᱛᱟᱦᱮᱱ ᱠᱟᱱᱟ, ᱯᱷᱨᱤ ᱵᱷᱟᱨᱡᱚᱱ ᱛᱟᱦᱮᱱ ᱠᱟᱱᱟ᱾ ᱯᱷᱨᱤ ᱵᱷᱟᱨᱡᱚᱱ VPN ᱟᱢᱟᱜ ᱰᱮᱴᱟ ᱠᱩᱢᱵᱽᱲᱩ ᱠᱟᱛᱮ ᱛᱷᱟᱨᱰ ᱯᱟᱨᱴᱤ ᱴᱨᱟᱱᱥᱯᱷᱟᱨ ᱫᱟᱲᱮᱭᱟᱭᱟ, ᱚᱱᱟ ᱦᱚᱸ ᱧᱮᱞ ᱢᱮ᱾ ᱚᱠᱟᱴᱟᱜ ᱴᱨᱟᱥᱴᱮᱰ VPN ᱠᱟᱱᱟ, ᱚᱱᱟ ᱨᱮᱜᱮ ᱟᱢ ᱪᱟᱞᱟᱣ ᱠᱟᱛᱮ ᱡᱟᱦᱟᱱᱟᱜ ᱮᱢ ᱠᱟᱹᱢᱤ ᱫᱟᱲᱮᱭᱟᱜᱼᱟ᱾ ᱛᱚ ᱚᱱᱟ VPN ᱮᱢ ᱧᱮᱞᱟ, ᱪᱤᱠᱟᱹᱛᱮ ᱱᱚᱣᱟ VPN trusted ᱜᱮᱭᱟ ᱥᱮ ᱵᱟᱝ, ᱱᱚᱣᱟ VPN ᱢᱚᱡᱟ ᱥᱮ ᱵᱟᱝ, ᱚᱱᱟᱨᱮ ᱨᱮᱴᱤᱝ, ᱡᱟᱦᱟᱸᱴᱟᱜ ᱮᱯ ᱜᱮᱯᱮ ᱰᱟᱣᱩᱱᱞᱳᱰ ᱛᱟᱵᱚᱱ, ᱚᱱᱟ ᱨᱮᱴᱤᱝ ᱧᱮᱞ ᱯᱮ᱾ ᱨᱮᱴᱤᱝ ᱟᱜᱟᱨ 4.5 ᱨᱮᱭᱟᱜ ᱨᱮᱴᱤᱝ ᱠᱟᱱ ᱠᱷᱟᱡ, ᱛᱚ ᱵᱩᱡᱷᱟᱹᱣ ᱢᱮ ᱱᱚᱣᱟ ᱮᱯ ᱫᱚ ᱴᱨᱟᱥᱴᱮᱰ ᱜᱮᱭᱟ, ᱮᱠᱫᱚᱢ ᱵᱷᱚᱨᱚᱥᱟ ᱦᱩᱭ ᱫᱟᱲᱮᱭᱟᱜᱼᱟ, ᱱᱚᱣᱟ ᱨᱮ ᱵᱷᱚᱨᱚᱥᱟ ᱫᱟᱲᱮᱭᱟᱜ ᱟᱢ᱾ ᱢᱟᱱᱮ ᱚᱱᱟ ᱫᱚ ᱵᱷᱚᱨᱚᱥᱟ ᱞᱟᱭᱚᱠ ᱮᱯ ᱠᱟᱱᱟ᱾ ᱟᱨ ᱡᱩᱫᱤ 4.5 ᱠᱷᱚᱡ ᱞᱳ ᱨᱮᱴᱤᱝ ᱠᱟᱱ ᱠᱷᱟᱡ, ᱛᱚ ᱵᱩᱡᱷᱟᱹᱣ ᱢᱮ ᱚᱱᱟ ᱨᱮᱦᱚᱸ ᱯᱷᱨᱚᱰ ᱨᱮᱭᱟᱜ ᱪᱟᱱᱥ ᱛᱟᱦᱮᱱ ᱠᱟᱱᱟ, ᱭᱟ ᱱᱚᱣᱟ ᱥᱚᱯᱷᱴᱣᱮᱭᱟᱨ ᱫᱚ ᱥᱟᱹᱦᱤ ᱵᱟᱹᱱᱩᱜᱼᱟ᱾ ᱱᱚᱣᱟ ᱠᱚᱫᱚ ᱧᱮᱞ ᱛᱟᱵᱚᱱ ᱯᱮ᱾ ᱛᱚ ᱱᱤᱭᱟᱹ ᱜᱮ ᱢᱤᱫ ᱵᱟᱨᱭᱟ ᱠᱟᱛᱷᱟ ᱨᱚᱯᱚᱲ ᱨᱮᱭᱟᱜ ᱛᱟᱦᱮᱸ ᱠᱟᱱᱟ, ᱚᱱᱟ ᱤᱭᱟᱹᱛᱮ ᱱᱚᱣᱟ ᱠᱟᱹᱴᱤᱡ ᱵᱷᱤᱰᱤᱭᱳᱧ ᱟᱹᱜᱩ ᱥᱚᱫᱚᱨ ᱠᱮᱫᱟ᱾ ᱟᱫᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ, ᱚᱱᱟ ᱫᱚ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱡᱮᱢᱚᱱ ᱟᱨᱦᱚᱸ ᱫᱟᱨᱟᱭ ᱫᱷᱟᱣ ᱵᱷᱤᱰᱤᱭᱳᱧ ᱟᱹᱜᱩᱭ ᱠᱷᱟᱡ, ᱡᱮᱢᱚᱱ ᱥᱟᱱᱟᱢ ᱠᱚ ᱟᱨᱦᱚᱸ ᱟᱹᱠᱤᱞ ᱧᱟᱢ ᱞᱮᱠᱟᱱ ᱵᱷᱤᱰᱤᱭᱳᱧ ᱟᱹᱜᱩᱭ᱾ ᱟᱨ ᱤᱧᱟᱹᱜ ᱵᱩᱡᱷᱟᱹᱣ ᱨᱮ ᱟᱭᱢᱟ ᱦᱚᱲ ᱵᱟᱵᱚᱱ ᱵᱩᱡᱷᱟᱹᱣ ᱟᱠᱟᱫ ᱛᱟᱦᱮᱱᱟ, ᱵᱚᱞᱮ ᱣᱮᱵᱥᱟᱭᱤᱴ ᱪᱮᱫ ᱪᱮᱫ ᱠᱚ, ᱚᱠᱟ ᱚᱠᱟ ᱠᱚ ᱣᱮᱵᱥᱟᱭᱤᱴ ᱪᱮᱫ ᱞᱮᱠᱟ ᱠᱚ ᱧᱮᱞᱟ, ᱥᱤᱠᱤᱭᱳᱨᱟ ᱥᱮ ᱵᱟᱝ ᱥᱤᱠᱤᱭᱳᱨᱟ, ᱥᱮ ᱪᱮᱫ ᱞᱮᱠᱟ ᱯᱷᱨᱚᱰ ᱦᱩᱭᱩᱜ ᱠᱟᱱᱟ, ᱚᱱᱟ ᱠᱚ᱾ ᱛᱚ